ᱢᱟᱹᱱᱢᱤ ᱢᱤᱫ ᱥᱚᱸᱜᱮ ᱯᱟᱯ ᱨᱮᱠᱚ ᱵᱚᱞᱚᱭᱮᱱᱟ᱾ ᱥᱮᱨᱢᱟ ᱯᱩᱨᱤ ᱨᱮᱱ ᱴᱷᱟᱹᱠᱩᱨᱮ ᱨᱟᱸᱜᱟᱣ ᱮᱱᱟ᱾ ᱤᱧ ᱦᱟᱹᱴᱤᱧ ᱠᱮᱫ ᱠᱚᱣᱟ, ᱮᱱᱦᱚᱸ ᱢᱤᱫ ᱯᱟᱹᱨᱤᱥ ᱨᱮᱠᱚ ᱵᱟᱯᱞᱟᱜ ᱠᱟᱱᱟ᱾ ᱮᱱᱦᱚᱸ ᱩᱱᱠᱩ ᱜᱟᱹᱭ ᱰᱟᱹᱝᱨᱤ ᱠᱚ ᱱᱤᱥᱲᱟᱹᱣᱮᱫ ᱠᱚᱣᱟ᱾ ᱩᱱᱠᱩ ᱫᱚ ᱥᱮᱸᱜᱮᱞ ᱫᱟᱜ ᱡᱟᱹᱲᱤ ᱠᱟᱛᱮᱧ ᱱᱟᱥᱟᱣ ᱜᱤᱰᱤ ᱠᱟᱠᱚᱣᱟ, ᱚᱦᱚᱧ ᱟᱲᱟᱜ ᱠᱚᱣᱟ᱾ ᱥᱮᱨᱢᱟ ᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ 12 ᱥᱤᱧ 12 ᱧᱤᱫᱟᱹ ᱥᱤᱧ ᱵᱮᱨ ᱢᱟᱹᱱᱢᱤ ᱨᱮ ᱥᱮᱸᱜᱮᱞ ᱫᱟᱜ ᱡᱟᱹᱲᱤᱭᱮᱱᱟ᱾ ᱯᱚᱦᱚᱭ ᱟᱲᱟᱜ ᱠᱮᱫ ᱠᱚᱣᱟ᱾ ᱯᱚᱦᱚ ᱢᱟᱱᱮ ᱡᱤᱵᱟᱱᱩ ᱟᱲᱟᱜ, ᱵᱷᱟᱭᱨᱟᱥ ᱟᱲᱟᱜ ᱠᱮᱫ ᱠᱚᱣᱟ᱾ ᱢᱟᱹᱱᱢᱤ ᱥᱟᱶ ᱢᱟᱹᱱᱢᱤᱭᱟᱜ ᱦᱚᱲ ᱠᱚ ᱛᱚᱡᱨᱩᱵ ᱠᱮᱫᱟ ᱠᱚ᱾ ᱱᱚᱣᱟ ᱱᱮᱛᱟᱨ ᱠᱳᱨᱳᱱᱟ ᱵᱷᱟᱭᱨᱟᱥ ᱦᱮᱡ ᱮᱱ ᱫᱚ ᱟᱹᱰᱤ ᱴᱚᱯ ᱡᱟᱭᱜᱟ ᱨᱮᱠᱚ ᱛᱟᱦᱮᱸ ᱠᱟᱱᱟ, ᱢᱮᱱᱠᱷᱟᱱ ᱟᱵᱚ ᱦᱚᱲ ᱦᱚᱯᱚᱱ ᱵᱟᱵᱚᱱ ᱜᱚᱡ ᱟᱠᱟᱱᱟ᱾ ᱛᱟᱦᱞᱮ ᱱᱚᱜᱼᱚᱭ ᱩᱱᱠᱩ ᱦᱚᱯᱚᱱ ᱠᱚ ᱦᱟᱨᱟᱭᱮᱱᱟ, ᱦᱟᱹᱴᱤᱧ ᱮᱱᱟ ᱠᱚ, ᱢᱟᱹᱱᱢᱤ ᱢᱤᱫ ᱥᱚᱸᱜᱮ ᱯᱟᱯ ᱨᱮᱠᱚ ᱵᱚᱞᱚᱭᱮᱱᱟ᱾ ᱯᱟᱯ ᱨᱮᱠᱚ ᱵᱚᱞᱚᱭᱮᱱ ᱠᱷᱟᱱ ᱥᱮᱨᱢᱟ ᱯᱩᱨᱤ ᱨᱮᱱ ᱴᱷᱟᱹᱠᱩᱨᱮ ᱨᱟᱸᱜᱟᱣ ᱮᱱᱟ᱾ ᱢᱮᱱ ᱠᱮᱫᱟᱭ, ᱞᱤᱴᱟᱹᱧ ᱠᱩᱞ ᱠᱮᱫᱮᱭᱟ, ᱨᱟᱛ ᱥᱤᱧ ᱧᱤᱫᱟᱹ ᱞᱤᱴᱟᱹ ᱢᱟᱹᱱᱢᱤ ᱴᱷᱮᱱ ᱛᱟᱦᱮᱸᱭᱮᱱᱟ, ᱯᱟᱹᱨᱤᱥ ᱤᱧ ᱦᱟᱹᱴᱤᱧ ᱠᱮᱫ ᱠᱚᱣᱟ, ᱮᱱᱦᱚᱸ ᱢᱤᱫ ᱯᱟᱹᱨᱤᱥ ᱨᱮᱠᱚ ᱵᱟᱯᱞᱟᱜ ᱠᱟᱱᱟ, ᱮᱱᱦᱚᱸ ᱩᱱᱠᱩ ᱜᱟᱹᱭ ᱰᱟᱹᱝᱨᱤ ᱠᱚ ᱱᱤᱥᱲᱟᱹᱣᱮᱫ ᱠᱚᱣᱟ, ᱠᱟᱛᱷᱟ ᱜᱮ ᱵᱟᱠᱚ ᱵᱟᱛᱟᱣ ᱮᱫᱟ᱾ ᱱᱩᱠᱩ ᱫᱚ ᱥᱮᱸᱜᱮᱞ ᱫᱟᱜ ᱡᱟᱹᱲᱤ ᱠᱟᱛᱮᱧ ᱱᱟᱥᱟᱣ ᱜᱤᱰᱤ ᱠᱟᱠᱚᱣᱟ, ᱚᱦᱚᱧ ᱟᱲᱟᱜ ᱠᱚᱣᱟ᱾ ᱥᱮᱨᱢᱟ ᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ 12 ᱥᱤᱧ 12 ᱧᱤᱫᱟᱹ ᱥᱤᱧ ᱵᱮᱨ ᱢᱟᱹᱱᱢᱤ ᱨᱮ ᱥᱮᱸᱜᱮᱞ ᱫᱟᱜ ᱡᱟᱹᱲᱤᱭᱮᱱᱟ᱾ ᱯᱚᱦᱚᱭ ᱟᱲᱟᱜ ᱠᱮᱫ ᱠᱚᱣᱟ᱾ ᱯᱚᱦᱚ ᱢᱟᱱᱮ ᱡᱤᱵᱟᱱᱩ ᱟᱲᱟᱜ, ᱵᱷᱟᱭᱨᱟᱥ ᱟᱲᱟᱜ ᱠᱮᱫ ᱠᱚᱣᱟ᱾ ᱢᱟᱹᱱᱢᱤ ᱥᱟᱶ ᱢᱟᱹᱱᱢᱤᱭᱟᱜ ᱦᱚᱲ ᱠᱚ ᱛᱚᱡᱨᱩᱵ ᱠᱮᱫᱟ ᱠᱚ᱾ ᱱᱚᱣᱟ ᱱᱮᱛᱟᱨ ᱠᱳᱨᱳᱱᱟ ᱵᱷᱟᱭᱨᱟᱥ ᱦᱮᱡ ᱮᱱ ᱫᱚ ᱯᱟᱹᱯᱤ ᱞᱮᱱᱟ ᱠᱚ᱾ ᱢᱤᱫᱴᱟᱝ ᱠᱟᱛᱷᱟ ᱧᱮᱞ ᱛᱟᱵᱚᱱ ᱯᱮ, ᱛᱤᱱᱟᱹᱜ ᱫᱤᱠᱩ ᱠᱚ ᱜᱚᱡ ᱟᱠᱟᱱᱟ, ᱡᱟᱦᱟᱸᱭ ᱟᱹᱰᱤ ᱴᱚᱯ ᱡᱟᱭᱜᱟ ᱨᱮᱠᱚ ᱛᱟᱦᱮᱸ ᱠᱟᱱᱟ, ᱢᱮᱱᱠᱷᱟᱱ ᱟᱵᱚ ᱦᱚᱲ ᱦᱚᱯᱚᱱ ᱵᱟᱵᱚᱱ ᱜᱚᱡ ᱟᱠᱟᱱᱟ᱾ ᱠᱳᱨᱳᱱᱟ ᱨᱮ ᱟᱵᱚᱨᱮᱱ ᱦᱚᱲ ᱦᱚᱯᱚᱱᱟᱜ ᱜᱚᱡ ᱵᱟᱝ ᱦᱩᱭ ᱠᱟᱱᱟ᱾ ᱧᱮᱞ ᱛᱟᱵᱚᱱ ᱯᱮ, ᱡᱟᱹᱛᱤ ᱪᱮᱫ ᱞᱮᱠᱟ ᱵᱚᱸᱜᱟ ᱵᱩᱨᱩ ᱠᱚ ᱵᱟᱧᱪᱟᱣ ᱦᱚᱴᱚ ᱠᱟᱫᱟ ᱟᱵᱚᱣᱟᱜ᱾ ᱥᱮᱬᱟ ᱥᱮᱬᱟ ᱰᱟᱠᱛᱟᱨ, ᱱᱤᱡᱮ ᱰᱟᱠᱛᱟᱨ ᱠᱟᱱᱟ ᱠᱚ, ᱱᱟᱨᱥ ᱠᱟᱱᱟ ᱠᱚ, ᱜᱚᱡ ᱛᱮ ᱮᱠᱫᱚᱢ ᱠᱚ ᱤᱭᱟᱹ ᱪᱟᱵᱟᱭᱮᱱᱟ᱾ ᱤᱴᱟᱞᱤ ᱞᱮᱠᱟᱱ ᱫᱤᱥᱚᱢ, ᱟᱢᱮᱨᱤᱠᱟ ᱞᱮᱠᱟᱱ ᱫᱤᱥᱚᱢ, ᱤᱴᱟᱞᱤ ᱨᱮ ᱛᱚ ᱦᱚᱲ ᱢᱟᱱᱮ ᱫᱤᱥᱚᱢ ᱢᱤᱫ ᱨᱚᱠᱚᱢ ᱢᱟᱲᱚᱠ ᱨᱮ ᱥᱤᱨᱡᱚᱱ ᱮᱱᱟ᱾ ᱟᱵᱚ ᱠᱳᱞᱠᱟᱛᱟ ᱨᱮ, ᱱᱚᱛᱮ ᱯᱟᱴᱱᱟ ᱨᱮ, ᱨᱟᱸᱪᱤ ᱨᱮ, ᱱᱚᱣᱟ ᱠᱚᱨᱮ ᱛᱤᱱᱟᱹᱜ ᱦᱚᱲ ᱠᱚ ᱜᱚᱡ ᱮᱱᱟ, ᱢᱮᱱᱠᱷᱟᱱ ᱟᱵᱚ ᱥᱟᱱᱛᱟᱲ ᱵᱚᱱ ᱜᱚᱡ᱾ ᱪᱮᱫᱟᱜ? ᱟᱵᱚᱣᱟᱜ ᱠᱷᱟᱫᱽᱫᱟᱵᱷᱟᱥ, ᱟᱵᱚᱣᱟᱜ ᱱᱚᱜᱼᱚ, ᱩᱱᱠᱩ ᱠᱚ ᱢᱮᱱ ᱠᱮᱫᱟ ᱡᱚᱴᱮᱫ ᱵᱟᱭ ᱜᱟᱱᱚᱜᱼᱟ᱾ ᱯᱚᱨᱮ ᱠᱚ ᱞᱟᱹᱭ, "ᱟᱨᱮ ᱵᱟᱵᱟ, ᱟᱹᱫᱤᱵᱟᱹᱥᱤ ᱠᱚᱫᱚ ᱥᱟᱺᱜᱤᱧ ᱠᱷᱚᱱ ᱠᱚ ᱰᱚᱵᱚᱜᱟ, ᱵᱟᱠᱚ ᱡᱚᱴᱮᱫᱚᱜᱼᱟ᱾" ᱛᱟᱦᱞᱮ ᱱᱚᱝᱠᱟ ᱞᱮᱠᱟ ᱟᱵᱚ ᱱᱩᱱᱟᱹᱜ ᱱᱚᱜᱼᱚ ᱱᱟ ᱵᱮᱵᱚᱥᱛᱷᱟ ᱟᱵᱚ ᱛᱟᱞᱟᱨᱮ, ᱥᱚᱢᱟᱡᱽ ᱛᱟᱞᱟᱨᱮ, ᱵᱚᱨᱛᱚᱢᱟᱱ ᱢᱮᱱᱟᱜ ᱟᱵᱚ ᱛᱟᱞᱟᱨᱮ, ᱚᱠᱚᱭ ᱴᱷᱮᱱ ᱪᱮᱫ ᱦᱚᱲᱮᱢ ᱯᱟᱸᱡᱟᱭᱮᱭᱟ? ᱛᱟᱦᱞᱮ ᱱᱩᱠᱩ ᱟᱵᱚ ᱦᱚᱲ ᱢᱟᱹᱱᱢᱤ ᱠᱚ ᱡᱚᱠᱷᱚᱱ ᱵᱷᱟᱭᱨᱟᱥ ᱟᱲᱟᱜ ᱠᱮᱫᱟ, ᱡᱮ ᱫᱟᱸᱥᱟᱭ ᱨᱮᱱᱟᱜ ᱯᱚᱨᱛᱚᱱ ᱦᱩᱭᱱᱟ ᱢᱚᱧᱪᱚᱯᱩᱨᱤ ᱨᱮ᱾ ᱚᱠᱚᱭ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱫᱷᱚᱨᱚᱢ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱫᱷᱚᱨᱚᱢ ᱪᱮᱞᱟ ᱵᱟᱦᱟᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱥᱮᱨᱢᱟᱯᱩᱨᱤ ᱠᱷᱚᱱ ᱡᱚᱠᱷᱚᱱ ᱦᱮᱡ ᱮᱱᱟ ᱠᱚ, ᱦᱚᱭ ᱫᱟᱜ ᱦᱮᱡ ᱮᱱᱟ, ᱥᱮᱸᱜᱮᱞ ᱫᱟᱜ ᱡᱟᱹᱲᱤᱭᱮᱱᱟ, ᱴᱷᱟᱹᱠᱨᱟᱹᱱ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟᱭ, "ᱮᱦᱳ ᱜᱚᱸᱥᱟᱭ, ᱯᱮ ᱯᱩᱨᱤ ᱨᱮᱱ ᱜᱟᱹᱞᱤᱢ, ᱟᱞᱟᱝ ᱨᱮᱱ ᱦᱚᱯᱚᱱ ᱠᱟᱱᱟ ᱠᱚ, ᱱᱩᱠᱩ ᱡᱩᱫᱤᱢ ᱱᱟᱥᱟᱣ ᱠᱚᱣᱟ, ᱛᱟᱦᱚᱞᱮ ᱠᱷᱟᱱ ᱟᱞᱟᱝᱟᱜ ᱜᱮᱛᱚ ᱵᱟᱹᱲᱤᱡᱚᱜᱼᱟ᱾ ᱫᱮ, ᱟᱢ ᱫᱚ ᱨᱟᱹᱜᱤ ᱥᱮᱸᱜᱮᱞ ᱞᱟᱹᱲᱤᱡ ᱛᱟᱢ, ᱯᱩᱦᱩ ᱜᱩᱴᱤᱭᱟᱹ ᱤᱭᱟᱹ ᱠᱚᱢ ᱫᱮᱱ, ᱤᱧ ᱛᱮ ᱞᱤᱴᱟᱹ ᱛᱮ ᱡᱩᱫᱤ ᱢᱟᱹᱱᱢᱤ ᱫᱷᱚᱨᱚᱢ ᱦᱚᱨ ᱞᱤᱧ ᱟᱹᱜᱩ ᱠᱚᱣᱟ, ᱛᱟᱦᱚᱞᱮ ᱟᱢᱮᱢ ᱛᱤᱨᱯᱤᱛᱚᱜᱼᱟ ᱛᱚ?" ᱛᱟᱦᱚᱞᱮ ᱥᱮᱨᱢᱟᱯᱩᱨᱤ ᱠᱷᱚᱱ ᱴᱷᱟᱹᱠᱨᱟᱹᱱ ᱞᱤᱴᱟᱹᱭ ᱦᱚᱦᱚ ᱟᱫᱮᱭᱟ᱾ ᱞᱤᱴᱟᱹ, ᱥᱮᱨᱢᱟᱯᱩᱨᱤ ᱠᱷᱚᱱ ᱴᱷᱟᱹᱠᱨᱟᱹᱱ ᱡᱟᱦᱮᱨ ᱵᱩᱰᱷᱤ ᱠᱳᱞ ᱠᱮᱫᱮᱭᱟ, "ᱫᱩ ᱞᱤᱴᱟᱹ ᱚᱠᱟᱨᱮ ᱢᱮᱱᱟᱭᱟ? ᱮ ᱡᱟᱦᱮᱨ, ᱯᱟᱸᱡᱟ ᱟᱹᱜᱩᱭᱮᱢ ᱫᱩ᱾" ᱱᱩᱭ ᱦᱮᱡ ᱠᱟᱛᱮ ᱵᱩᱜᱤᱛᱮ ᱧᱟᱨᱟ ᱧᱟᱨᱟᱭ ᱨᱟᱜ ᱠᱮᱫᱟ, ᱚᱲᱮ ᱠᱮᱫᱟ, "ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱥᱮᱨᱢᱟ ᱨᱮ ᱨᱟᱡᱟ ᱪᱟᱣᱟᱱ ᱞᱚᱜ ᱠᱟᱱ, ᱫᱮᱞᱟᱝ ᱵᱟᱹᱵᱩ ᱫᱮᱥ ᱫᱚᱨᱵᱟᱨ᱾ ᱥᱤᱧ ᱵᱤᱨ ᱢᱚᱰᱚ ᱢᱚᱰᱚ ᱞᱚᱜ ᱠᱟᱱ", ᱛᱤᱱᱟᱹᱜ ᱤᱧ ᱥᱮᱨᱮᱧᱟ, ᱥᱮᱨᱮᱧᱟ, ᱥᱮᱨᱮᱧ ᱛᱮᱜᱮ ᱵᱟᱝ, ᱵᱟᱹᱧ ᱥᱮᱨᱮᱧ ᱫᱟ, ᱠᱟᱛᱷᱟᱧ ᱞᱟᱹᱭ ᱛᱟᱵᱚᱱ ᱠᱟᱱᱟ, ᱵᱷᱮᱫ ᱵᱩᱡᱽ ᱛᱟᱵᱚᱱ, ᱥᱮᱨᱮᱧ ᱨᱮᱜᱮ ᱠᱟᱛᱷᱟ ᱜᱟᱜ ᱢᱮᱱᱟᱜᱼᱟ᱾ ᱥᱤᱧ ᱵᱤᱨ ᱢᱚᱰᱚ ᱢᱚᱰᱚ ᱞᱚᱜ ᱠᱟᱱ, ᱢᱟᱱ ᱵᱤᱨ ᱫᱚᱸᱜᱚᱭ ᱫᱚᱸᱜᱚᱭ ᱞᱚᱜ ᱠᱟᱱ, ᱢᱟᱱᱣᱟᱣᱟᱜ ᱡᱤᱣᱤ ᱡᱚᱛᱟ ᱞᱚᱜ ᱠᱟᱱ, ᱫᱮᱞᱟᱝ ᱵᱟᱹᱵᱩ ᱫᱮᱥ ᱫᱚᱨᱵᱟᱨ᱾ ᱛᱟᱦᱞᱮ ᱚᱱᱟ ᱞᱤᱴᱟᱹ ᱤᱫᱤ ᱠᱮᱫᱮ, ᱦᱮᱸ ᱫᱟᱹᱭ, ᱦᱮᱡ ᱮᱱᱟᱢ ᱢᱚᱧᱪᱚ, ᱱᱚᱛᱮ ᱨᱮᱜᱮ ᱢᱟ ᱟᱵᱚ ᱥᱚᱸᱜᱮ ᱛᱟᱦᱮᱱᱟᱭ ᱛᱚ ᱢᱟᱨᱟᱝ ᱵᱩᱨᱩ ᱢᱟ᱾ ᱵᱟᱹᱵᱩᱭ ᱞᱟᱹᱭᱟᱭ ᱠᱟᱱᱟ᱾ ᱛᱟᱦᱞᱮ ᱥᱮᱱ ᱱᱟᱭ, ᱥᱮᱱ ᱠᱟᱛᱮ, "ᱮ ᱭᱩ, ᱪᱮᱫ ᱪᱤᱠᱟᱹᱭᱮᱱᱟ, ᱦᱚᱦᱚ ᱟᱹᱫᱤᱧᱟᱢ?" ᱵᱚᱞᱮ, "ᱮ ᱞᱤᱴᱟᱹ, ᱮ ᱵᱟᱹᱵᱩ, ᱟᱢ ᱫᱚ ᱢᱟᱹᱱᱢᱤ ᱥᱚᱸᱜᱮ ᱢᱮᱱᱟᱜ ᱢᱮᱭᱟ, ᱢᱟᱱᱣᱟ ᱫᱚᱠᱚ ᱯᱟᱯ ᱨᱮᱠᱚ ᱰᱩᱵᱩᱡ ᱮᱱᱟ᱾ ᱟᱨ ᱱᱚᱜᱼᱚᱭ ᱡᱮ ᱥᱮᱨᱢᱟᱯᱩᱨᱤ ᱨᱮ ᱟᱢ ᱵᱟᱵᱟ ᱡᱮ ᱱᱩᱠᱩ ᱥᱮᱸᱜᱮᱞ ᱫᱟᱜ ᱮ ᱡᱟᱹᱲᱤ ᱠᱮᱫ ᱫᱚ, ᱛᱚ ᱱᱩᱠᱩ ᱠᱚ ᱜᱚᱡ ᱪᱟᱵᱟ ᱞᱮᱱᱠᱷᱟᱱ ᱪᱤᱞᱤ ᱫᱚᱢ ᱟᱹᱪᱩᱨ, ᱟᱢ ᱫᱚᱢ ᱟᱹᱭᱩᱨ ᱥᱟᱹᱛᱚᱜ ᱠᱚᱣᱟ?" ᱵᱚᱞᱮ, "ᱦᱮᱸ ᱭᱩ, ᱵᱩᱡᱮᱫ ᱜᱤᱭᱟᱹᱧ᱾ ᱢᱟᱱᱣᱟ ᱡᱟᱦᱟᱱᱟᱜ ᱤᱧ ᱡᱳᱨᱟᱵᱩᱨᱤ ᱞᱮᱠᱚ ᱠᱷᱟᱱ ᱵᱟᱠᱚ ᱜᱟᱛᱮᱭᱤᱧᱟᱹ᱾ ᱵᱟᱠᱚ ᱜᱟᱛᱮ ᱞᱤᱧ ᱠᱷᱟᱱ ᱛᱟᱦᱞᱮ ᱪᱤᱠᱟᱹᱛᱤᱧ ᱟᱹᱭᱩᱨ ᱠᱚᱣᱟ? ᱚᱱᱟᱛᱮ ᱥᱟᱦᱟᱣ ᱞᱟᱦᱟᱣ ᱠᱟᱛᱮ ᱢᱤᱱᱟᱹᱧᱟ᱾" ᱢᱟᱨᱟᱝ ᱵᱩᱨᱩ ᱫᱚ ᱚᱱᱠᱟ ᱟᱵᱚᱭᱤᱡ ᱥᱟᱦᱟᱣ ᱞᱟᱦᱟᱣᱤᱡ ᱠᱟᱱᱟᱭ᱾ ᱛᱟᱦᱞᱮ ᱞᱤᱴᱟᱹ, ᱟᱢ ᱢᱚᱧᱪᱚᱯᱩᱨ ᱨᱮ ᱪᱟᱞᱟᱜ ᱢᱮ ᱫᱩ, ᱤᱧᱟᱹᱜ ᱥᱟᱹᱲᱤ ᱥᱟᱝᱠᱷᱟ, ᱥᱤᱸᱫᱩᱨ ᱤᱫᱤ ᱢᱮ ᱫᱩ᱾ ᱴᱷᱟᱹᱠᱩᱣᱟᱜ ᱞᱤᱯᱩᱨ ᱯᱟᱭᱜᱚᱱ ᱠᱚᱞᱜᱟ ᱤᱫᱤ ᱢᱮ ᱫᱩ᱾ ᱚᱱᱮ ᱠᱚᱞᱜᱟ ᱛᱚᱞ ᱠᱟᱛᱮ ᱱᱩᱠᱩ ᱠᱚ ᱫᱚᱱ ᱠᱟᱱ ᱫᱚ ᱟᱵᱚᱨᱮᱱ ᱜᱤᱫᱽᱨᱟᱹ ᱟᱨ ᱜᱚᱜᱚ ᱠᱚ ᱮᱱᱮᱡ ᱠᱟᱱ ᱫᱚ, ᱱᱚᱣᱟ ᱫᱚ ᱴᱷᱟᱹᱠᱩᱨ ᱴᱷᱟᱹᱠᱨᱟᱹᱱᱟᱜ ᱞᱤᱞᱟᱹ ᱠᱟᱱᱟ᱾ ᱫᱟᱸᱥᱟᱭ ᱮᱱᱮᱡ ᱨᱮ ᱠᱚᱲᱟ ᱜᱤᱫᱽᱨᱟᱹ ᱜᱮ ᱵᱚᱦᱚᱜ ᱨᱮ ᱠᱚᱞᱜᱟ, ᱰᱟᱸᱰᱟ ᱨᱮ ᱯᱟᱭᱜᱚᱱ, ᱡᱟᱸᱜᱟ ᱨᱮ ᱞᱤᱯᱩᱨ, ᱢᱤᱫ ᱚᱝᱜᱚ ᱨᱮᱜᱮ ᱥᱩᱨᱩᱯ ᱥᱟᱛ ᱠᱟᱛᱮ ᱵᱷᱩᱣᱟᱹᱝ ᱠᱚ ᱮᱱᱮᱡ ᱠᱟᱱᱟ᱾ ᱵᱷᱩᱣᱟᱹᱝ ᱪᱮᱫ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱫᱟᱸᱥᱟᱭ ᱥᱮᱨᱮᱧ ᱡᱤᱣᱤ ᱨᱮᱱᱟᱜ ᱟᱨᱟᱫᱷᱚᱱ ᱠᱟᱱᱟ᱾ ᱵᱷᱩᱣᱟᱹᱝ ᱫᱚ ᱚᱠᱚ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱫᱷᱚᱨᱚᱢ ᱜᱩᱨᱩ ᱫᱷᱚᱨᱚᱢᱮ ᱥᱚᱡᱷᱮ ᱠᱮᱫᱟ, ᱵᱷᱩᱣᱟᱹᱝ ᱜᱩᱨᱩ ᱦᱚᱲᱢᱚᱭ ᱥᱚᱡᱷᱮ ᱠᱮᱫᱟ, ᱠᱟᱢᱨᱩ ᱜᱩᱨᱩ ᱢᱟᱹᱱᱢᱤᱭᱟᱜ ᱨᱳᱜᱽ ᱟᱡᱟᱨ ᱛᱮ ᱨᱳᱜᱽ ᱨᱟᱱᱮ ᱮᱢ ᱠᱮᱫᱟ᱾ ᱪᱮᱫ ᱠᱚ ᱥᱮᱨᱮᱧ ᱮᱫᱟ? ᱡᱮ ᱟᱞᱟᱝ ᱩᱰᱩᱝ ᱵᱷᱟᱭᱨᱳ ᱜᱤᱨᱩ, ᱟᱞᱟᱝ ᱩᱰᱩᱝ ᱵᱷᱟᱭᱨᱳ ᱵᱮᱲᱟᱭ ᱨᱟᱠᱟᱵ ᱮᱱ, ᱟᱞᱟᱝ ᱥᱮᱴᱮᱨ ᱵᱷᱟᱭᱨᱳ ᱵᱮᱲᱟᱭ ᱦᱟᱹᱥᱩᱲᱚᱜ᱾ ᱵᱷᱟᱭᱨᱳ ᱢᱟᱱᱮ ᱴᱷᱟᱹᱠᱩᱨ ᱟᱨ ᱴᱷᱟᱹᱠᱩᱨ ᱠᱟᱱᱟᱭ, ᱵᱷᱟᱭᱨᱳ ᱜᱩᱨᱩ ᱠᱟᱱᱟᱭ᱾ ᱴᱷᱟᱹᱠᱩᱨ ᱡᱤᱣᱤ ᱥᱟᱶ ᱢᱟᱹᱱᱢᱤᱭᱟᱜ ᱨᱚᱯᱚᱲ ᱦᱩᱭᱩᱜ ᱠᱟᱱᱟ᱾ ᱛᱤᱢᱤᱱ ᱥᱟᱺᱜᱤᱧ ᱵᱷᱟᱭᱨᱳ ᱜᱤᱨᱩ ᱱᱟᱹᱭ ᱦᱳ, ᱛᱤᱢᱤᱱ ᱥᱟᱺᱜᱤᱧ ᱵᱷᱟᱭᱨᱳ ᱵᱟᱦᱟ ᱵᱟᱸᱫᱮᱞᱟ᱾ ᱟᱞᱟᱝ ᱩᱰᱩᱝ ᱵᱷᱟᱭᱨᱳ ᱵᱮᱲᱟᱭ ᱨᱟᱠᱟᱵ ᱮᱱ, ᱟᱞᱟᱝ ᱥᱮᱴᱮᱨ ᱵᱷᱟᱭᱨᱳ ᱵᱮᱲᱟᱭ ᱦᱟᱹᱥᱩᱨᱚᱜ᱾ ᱛᱟᱺᱜᱤᱧ ᱢᱮᱥᱮ ᱵᱷᱟᱭᱨᱳ, ᱛᱟᱺᱜᱤᱧ ᱢᱮᱥᱮ ᱦᱳ, ᱵᱷᱩᱣᱟᱹᱝ ᱰᱟᱹᱱᱴᱤᱡ ᱵᱷᱟᱭᱨᱳ ᱨᱚᱪᱚᱫ ᱟᱠᱟᱱ ᱛᱤᱧ, ᱛᱚᱬᱮ ᱥᱩᱛᱟᱹᱢ ᱵᱷᱟᱭᱨᱳ ᱛᱚᱯᱟᱜ ᱟᱠᱟᱱ ᱛᱤᱧ, ᱵᱷᱩᱣᱟᱹᱝ ᱰᱟᱹᱱᱴᱤᱡ ᱵᱟᱲᱮᱢ ᱠᱷᱚᱸᱡᱟ ᱠᱟᱹᱛᱤᱧ ᱠᱷᱟᱱ, ᱛᱚᱬᱮ ᱥᱩᱛᱟᱹᱢ ᱵᱷᱟᱭᱨᱳᱢ ᱡᱩᱲᱟᱹᱲ ᱠᱟᱹᱛᱤᱧ ᱠᱷᱟᱱ, ᱫᱮᱥ ᱫᱤᱥᱚᱢ ᱵᱷᱟᱭᱨᱳᱧ ᱟᱥᱮᱱ ᱟᱹᱪᱩᱨ ᱠᱮᱢ᱾ ᱢᱟᱹᱱᱢᱤ ᱨᱟᱹᱯᱩᱫ ᱟᱠᱟᱱ ᱢᱟᱹᱱᱢᱤᱭᱟᱜ ᱦᱚᱲᱢᱚ ᱥᱚᱸᱜᱮ ᱡᱤᱣᱤ ᱠᱤᱱ ᱨᱚᱯᱚᱲ ᱠᱟᱱᱟ᱾ ᱡᱮ ᱟᱞᱟᱝ ᱡᱚᱠᱷᱚᱱ ᱞᱟᱝ ᱩᱰᱩᱠ ᱮᱱᱟ, ᱵᱮᱲᱟᱭ ᱨᱟᱠᱟᱵ ᱮᱱᱟ, ᱢᱟᱹᱱᱢᱤᱭᱟᱜ ᱡᱚᱱᱢᱚ ᱢᱟᱱᱮ ᱵᱮᱲᱟ ᱨᱟᱠᱟᱵ᱾ ᱟᱨ ᱦᱟᱸᱰᱮ ᱞᱟᱝ ᱥᱮᱴᱮᱨᱚᱜᱼᱟ ᱡᱚᱠᱷᱚᱱ, ᱵᱮᱲᱟᱭ ᱦᱟᱹᱥᱩᱲᱚᱜᱼᱟ᱾ ᱛᱟᱦᱞᱮ ᱤᱧᱟᱹᱜ ᱵᱷᱩᱣᱟᱹᱝ ᱰᱟᱹᱱᱴᱤ, ᱦᱚᱲᱢᱚ ᱨᱮᱱᱟᱜ ᱰᱟᱹᱱᱴᱤ ᱨᱟᱹᱯᱩᱫ ᱟᱠᱟᱱ ᱛᱤᱧᱟᱹ, ᱛᱚᱬᱮ ᱥᱩᱛᱟᱹᱢ ᱛᱮ ᱜᱟᱜ ᱢᱮᱱᱟᱜ ᱛᱤᱧᱟᱹ, ᱱᱚᱣᱟ ᱛᱚᱯᱟᱜ ᱟᱠᱟᱱ ᱛᱤᱧᱟᱹ, ᱱᱚᱣᱟ ᱠᱷᱚᱸᱡᱟ ᱠᱟᱹᱛᱤᱧ ᱢᱮ, ᱱᱚᱣᱟ ᱡᱩᱲᱟᱹᱱ ᱠᱟᱹᱛᱤᱧ ᱢᱮ, ᱛᱟᱦᱞᱮ ᱡᱤᱣᱤ ᱨᱩᱯ ᱛᱮ ᱟᱢ ᱫᱮᱥ ᱫᱤᱥᱚᱢᱤᱧ ᱟᱥᱮᱱ ᱢᱮᱭᱟ᱾ ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚᱸ ᱠᱟᱸᱥᱟᱭ ᱨᱟᱣᱟᱜ ᱠᱟᱱ᱾ ᱪᱮᱪᱮᱫ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱵᱟᱦᱟ ᱴᱩᱥᱟᱹᱭ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱥᱩᱫᱷᱩ ᱢᱟᱹᱱᱢᱤᱭᱟᱜ ᱡᱤᱣᱤ ᱨᱮᱱᱟᱜ ᱟᱨᱟᱫᱷᱚᱱ, ᱵᱷᱩᱣᱟᱹᱝ ᱫᱚ ᱢᱟᱹᱱᱢᱤᱭᱟᱜ ᱦᱚᱲᱢᱚ ᱠᱟᱱᱟ, ᱦᱩᱫᱩᱲᱮ ᱵᱷᱩᱣᱟᱹᱝ ᱠᱚ ᱞᱟᱹᱭᱟ᱾ ᱛᱟᱦᱞᱮ ᱫᱮᱥ ᱫᱟᱬᱟᱱ ᱫᱤᱥᱚᱢ ᱥᱟᱸᱜᱷᱟᱨ ᱞᱟᱹᱜᱤᱫ ᱜᱮ ᱢᱟᱹᱱᱢᱤᱭᱟᱜ ᱡᱤᱵᱚᱱ᱾ ᱱᱚᱜᱼᱚᱭ ᱟᱞᱮ ᱚᱠᱟ ᱦᱟᱱᱮ ᱵᱟᱝᱜᱟᱞ ᱫᱤᱥᱚᱢ ᱠᱷᱚᱱᱟᱜ ᱦᱟᱱᱛᱮ ᱠᱷᱚᱱ ᱫᱟᱬᱟ ᱫᱟᱬᱟ ᱛᱮ ᱱᱚᱰᱮ ᱞᱮ ᱦᱮᱡ ᱠᱟᱱᱟ᱾ ᱟᱵᱟᱨ ᱥᱩᱫᱷᱩ ᱫᱟᱬᱟ ᱥᱟᱸᱜᱷᱟᱨ ᱥᱟᱸᱜᱷᱟᱨ ᱛᱮ ᱢᱟᱹᱱᱢᱤ ᱢᱤᱫ ᱥᱚᱢᱚᱭ ᱫᱚ ᱜᱤᱨᱩ ᱱᱟᱹᱭᱮ ᱥᱮᱴᱮᱨᱟ᱾ ᱱᱚᱣᱟ ᱠᱟᱛᱮ ᱡᱚᱠᱷᱚᱱ ᱥᱤᱨᱢᱟᱯᱩᱨᱤ ᱠᱷᱚᱱ ᱴᱷᱟᱹᱠᱩᱨ ᱵᱟᱭ ᱟᱹᱬᱤᱡ ᱜᱚᱫᱚᱜ ᱠᱟᱱᱟ, ᱴᱷᱟᱹᱠᱨᱟᱹᱱ ᱟᱭᱳ ᱥᱮᱸᱜᱮᱞ ᱫᱟᱜ ᱨᱩᱯ ᱨᱮ ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱟᱬᱜᱚ ᱦᱮᱡ ᱮᱱᱟᱭ᱾ ᱟᱬᱜᱚ ᱠᱟᱛᱮ ᱱᱚᱣᱟ ᱥᱮᱸᱜᱮᱞ ᱫᱟᱜ ᱟᱹᱬᱤᱡ ᱠᱮᱫᱟᱭ᱾ ᱛᱟᱦᱞᱮ ᱥᱮᱨᱢᱟᱯᱩᱨᱤ ᱴᱷᱟᱹᱠᱩᱨᱮ ᱩᱫᱩᱜ ᱟᱫᱮ, ᱱᱚᱜᱼᱚᱭ ᱟᱞᱟᱝᱟᱜ ᱠᱚ ᱞᱤᱞᱟᱹᱭᱮᱫᱟ, ᱵᱟᱢ ᱞᱟᱲᱮᱡ ᱛᱟᱵᱟ ᱨᱟᱹᱜᱤ? ᱴᱷᱟᱹᱠᱩᱨᱮ ᱞᱟᱹᱜᱤᱫ ᱞᱟᱲᱮᱡ ᱠᱟᱛᱮ ᱢᱟᱹᱱᱢᱤ ᱵᱟᱧᱪᱟᱣ ᱢᱮᱱᱟᱜ ᱵᱚᱱᱟ᱾ ᱮᱠᱷᱚᱱᱳ ᱫᱟᱸᱥᱟᱭ ᱮᱱᱮᱡ, ᱞᱚᱵᱚᱭ ᱮᱱᱮᱡ, ᱵᱷᱩᱣᱟᱹᱝ ᱮᱱᱮᱡ ᱟᱵᱚ ᱛᱟᱞᱟᱨᱮ ᱢᱮᱱᱟᱜ ᱜᱮᱭᱟ᱾ ᱟᱵᱚᱨᱮᱱ ᱡᱟᱦᱟᱸᱭ ᱫᱟᱸᱥᱟᱭ ᱵᱚᱸᱜᱟ 12 ᱜᱚᱴᱟᱝ ᱜᱩᱨᱩ ᱢᱮᱱᱟᱜ ᱠᱚᱣᱟ, ᱵᱷᱩᱣᱟᱹᱝ ᱜᱩᱨᱩ, ᱫᱷᱚᱨᱚᱢ ᱜᱩᱨᱩ, ᱵᱷᱩᱣᱟᱹᱝ ᱜᱩᱨᱩ, ᱠᱟᱢᱨᱩ ᱜᱩᱨᱩ, ᱥᱤᱫ ᱜᱩᱨᱩ, ᱥᱤᱫᱚ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, ᱵᱷᱟᱱᱰᱨᱳᱭ ᱜᱩᱨᱩ, ᱱᱚᱝᱠᱟ 12 ᱜᱚᱴᱟᱝ ᱜᱩᱨᱩ ᱢᱮᱱᱟᱜ ᱠᱚᱣᱟ᱾ ᱱᱩᱠᱩ ᱜᱩᱨᱩ ᱚᱠᱚᱭᱟᱜ ᱦᱟᱺᱰᱤ ᱯᱟᱹᱣᱨᱟᱹ ᱵᱟᱠᱚ ᱧᱩᱭᱟ᱾ ᱚᱱᱟᱛᱮ ᱦᱟᱺᱰᱤ ᱯᱟᱹᱣᱨᱟᱹ ᱧᱩ ᱠᱟᱛᱮ ᱫᱟᱸᱥᱟᱭ ᱞᱚᱵᱚᱭ ᱮᱱᱮᱡ ᱫᱚ ᱯᱟᱯ ᱠᱟᱹᱢᱤ ᱠᱟᱱᱟ᱾ ᱱᱩᱠᱩ ᱮᱠᱮᱱ ᱥᱩᱱᱩᱢ ᱥᱤᱸᱫᱩᱨ ᱠᱚ ᱦᱟᱛᱟᱣᱟ᱾ ᱡᱟᱦᱟᱸᱭ ᱞᱚᱵᱚᱭ ᱮᱱᱮᱡ, ᱵᱷᱩᱣᱟᱹᱝ ᱮᱱᱮᱡ ᱨᱮ ᱜᱩᱨᱩ ᱥᱮᱫᱟᱭ ᱢᱮᱱᱟᱜ ᱠᱚᱣᱟ, ᱢᱮᱱᱟᱜ ᱠᱚᱜᱮ ᱱᱮᱛᱟᱨ ᱦᱚᱸ᱾ ᱟᱫ ᱦᱚᱪᱚ ᱠᱮᱫ ᱠᱚᱣᱟ ᱵᱚᱱ᱾ ᱫᱟᱸᱥᱟᱭ ᱮᱱᱮᱡ ᱮᱱᱮᱡ ᱛᱮ ᱦᱚᱭᱛᱳ ᱪᱟᱞ ᱪᱚᱴ ᱨᱮ ᱠᱚᱸᱰᱷᱟ ᱡᱟᱹᱞᱤ ᱢᱮᱱᱟᱜᱼᱟ, ᱦᱚᱛᱚᱫ ᱡᱟᱹᱞᱤ ᱠᱟᱱᱟ, ᱞᱟᱛᱟᱨ ᱜᱮ ᱛᱷᱟᱭᱚ ᱟᱛᱟᱝ ᱞᱮᱠᱟᱱ ᱜᱮ ᱦᱮᱡ ᱛᱮ ᱧᱩᱨᱩᱜᱼᱟ᱾ ᱟᱯᱮ ᱯᱮ ᱧᱮᱞ ᱠᱟᱫᱟ ᱥᱮ ᱵᱟᱝ? ᱤᱧ ᱫᱩᱧ ᱧᱮᱞ ᱠᱟᱫᱟ᱾ ᱱᱩᱱᱟᱹᱜ ᱫᱟᱲᱮ ᱫᱷᱟᱹᱨᱛᱤ ᱯᱩᱨᱤ ᱚᱠᱚᱭ ᱵᱚᱸᱜᱟ ᱴᱷᱮᱱ ᱢᱮᱱᱟᱜᱼᱟ? ᱱᱚᱣᱟ ᱨᱮᱱᱟᱜ ᱵᱮᱠᱠᱷᱟ ᱵᱤᱜᱽᱜᱟᱱ ᱫᱚ ᱵᱟᱭ ᱮᱢ ᱫᱟᱲᱮᱭᱟᱜᱼᱟ᱾ ᱟᱵᱚ ᱴᱷᱮᱱ ᱱᱚᱣᱟ ᱨᱮᱱᱟᱜ ᱵᱮᱠᱠᱷᱟ ᱢᱮᱱᱟᱜᱼᱟ᱾ ᱛᱟᱦᱞᱮ ᱱᱚᱣᱟ ᱠᱟᱛᱮ ᱚᱱᱟ ᱟᱵᱚ ᱵᱚᱸᱜᱟ ᱵᱩᱨᱩ ᱦᱟᱺᱰᱤ ᱵᱟᱠᱚ ᱧᱩᱭ ᱛᱟᱵᱚᱱᱟ᱾ ᱟᱵᱚᱨᱮᱱ ᱛᱤᱱᱟᱹᱜ ᱩᱯᱮᱞ ᱵᱚᱸᱜᱟ ᱢᱮᱱᱟᱜ ᱠᱚᱣᱟ, ᱡᱟᱦᱟᱸ ᱫᱚ ᱟᱫᱣᱟ ᱪᱟᱣᱞᱮ ᱨᱮᱱ ᱠᱟᱱᱟ ᱠᱚ, ᱱᱩᱠᱩ ᱦᱟᱺᱰᱤ ᱯᱟᱹᱣᱨᱟᱹ, ᱯᱟᱹᱣᱨᱟᱹ ᱫᱚ ᱥᱟᱺᱜᱤᱧ ᱨᱮᱱᱟᱜ ᱠᱟᱛᱷᱟ, ᱦᱟᱺᱰᱤ ᱵᱟᱠᱚ ᱧᱩᱭᱟ᱾ ᱡᱟᱦᱟᱸ ᱠᱚ ᱛᱮᱠᱮ ᱪᱟᱣᱞᱮ ᱨᱮ ᱢᱮᱱᱟᱜ ᱠᱚᱫᱚ, ᱡᱟᱦᱟᱸ ᱜᱚᱡ ᱪᱟᱣᱞᱮ ᱠᱚᱫᱚ ᱜᱚᱡ ᱨᱩᱣᱟᱹᱲ ᱟᱠᱟᱱ ᱫᱚᱠᱚ, ᱯᱟᱛᱲᱟ ᱪᱮᱛᱟᱱ ᱨᱮ ᱴᱷᱟᱹᱠᱩᱨᱟᱜ ᱛᱤ ᱨᱮᱠᱚ ᱟᱛᱟᱝ ᱫᱚ, ᱱᱩᱠᱩ ᱦᱟᱺᱰᱤ ᱵᱚᱱ ᱪᱚᱰᱚᱨ ᱟᱠᱚᱣᱟ᱾ ᱟᱵᱚ ᱚᱱᱟᱛᱮ ᱟᱵᱚᱨᱮᱱ ᱡᱟᱦᱮᱨ ᱛᱷᱟᱱ ᱨᱮᱱ ᱛᱤᱱᱟᱹᱜ ᱵᱚᱸᱜᱟ ᱢᱮᱱᱟᱜ ᱠᱚᱣᱟ, ᱦᱟᱺᱰᱤ ᱵᱟᱠᱚ ᱧᱩᱭᱟ᱾ ᱟᱫᱣᱟ ᱪᱟᱣᱞᱮ ᱪᱩᱨᱩᱡ ᱨᱮᱱ ᱟᱵᱚ ᱠᱟᱨᱟᱢ ᱵᱚᱸᱜᱟ, ᱦᱟᱺᱰᱤ ᱵᱟᱭ ᱧᱩᱭᱟ᱾ ᱟᱵᱚᱨᱮᱱ ᱟᱯᱜᱮ ᱵᱚᱸᱜᱟ ᱦᱟᱺᱰᱤ ᱵᱟᱭ ᱧᱩᱭᱟ᱾ ᱟᱵᱚᱨᱮᱱ ᱡᱚᱢᱥᱤᱢ ᱵᱚᱸᱜᱟ ᱦᱟᱺᱰᱤ, ᱛᱤᱱᱟᱹᱜ ᱡᱟᱭᱜᱟ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱤᱠᱮ ᱪᱟᱣᱞᱮ ᱵᱷᱟᱸᱰᱟᱱ ᱨᱮ ᱟᱨ ᱡᱟᱶᱟᱭ ᱠᱩᱴᱟᱹᱢ ᱛᱟᱞᱮ ᱨᱮ ᱯᱟᱹᱲᱦᱟᱹ ᱛᱟᱞᱮ ᱦᱟᱯᱲᱟᱢ ᱵᱚᱸᱜᱟ ᱠᱚᱛᱮ ᱠᱚᱨᱮ ᱮᱱᱦᱤᱞᱳᱜ ᱞᱤᱴᱟᱹᱭ ᱯᱟᱹᱨᱠᱟᱹᱣ ᱦᱚᱪᱚ ᱞᱮᱫ ᱵᱚᱱᱟ᱾ ᱩᱱ ᱥᱚᱢᱚᱭ ᱜᱮ ᱦᱟᱯᱲᱟᱢ ᱠᱚ ᱟᱹᱭᱩᱨ ᱞᱟᱹᱜᱤᱫ ᱢᱟᱨᱟᱝ ᱵᱩᱨᱩ ᱦᱚᱸ ᱦᱟᱺᱰᱤ ᱟᱛᱮ ᱧᱩᱭᱟ᱾ ᱢᱮᱱᱠᱷᱟᱱ ᱟᱫᱣᱟ ᱪᱟᱣᱞᱮ ᱠᱷᱟᱱ ᱜᱮ ᱢᱟᱨᱟᱝ ᱵᱩᱨᱩ ᱦᱟᱺᱰᱤ ᱵᱟᱭ ᱧᱩᱭᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱡᱟᱦᱟᱸ ᱨᱮ ᱛᱮᱠᱮ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱛᱟᱦᱞᱮ ᱱᱚᱜᱼᱚᱭ ᱱᱚᱝᱠᱟᱱ ᱟᱵᱚᱣᱟᱜ ᱦᱟᱺᱰᱤ ᱯᱟᱹᱣᱨᱟᱹ ᱧᱩ ᱫᱚ ᱟᱵᱚᱨᱮᱱ ᱵᱚᱸᱜᱟ ᱵᱟᱠᱚ ᱧᱩᱭ ᱛᱟᱵᱚᱱᱟ᱾ ᱟᱵᱚ ᱪᱮᱫᱟᱜ ᱵᱚᱱ ᱧᱩᱭᱟ? ᱦᱟᱺᱰᱤ ᱧᱩ ᱛᱮᱵᱚᱱ ᱴᱟᱺᱰᱤ ᱪᱟᱵᱟᱭᱮᱱᱟ ᱛᱚ᱾ ᱱᱚᱣᱟ ᱵᱩᱫᱽᱫᱷᱤ ᱡᱟᱦᱟᱸ ᱢᱟᱨᱟᱝ ᱵᱩᱨᱩᱭ ᱮᱢ ᱠᱟᱫᱟ, ᱚᱱᱟ ᱫᱤᱢᱟᱜᱽ ᱵᱟᱭ ᱠᱟᱹᱢᱤᱭᱟ ᱛᱚ᱾ ᱵᱟᱝᱠᱷᱟᱱ ᱫᱚ ᱟᱵᱚ ᱱᱚᱣᱟ ᱫᱷᱚᱨᱚᱢ ᱨᱮ ᱢᱤᱫᱴᱟᱝ ᱢᱤᱫᱴᱟᱝ ᱡᱩᱭᱮᱞ ᱜᱤᱫᱽᱨᱟᱹ ᱢᱮᱱᱟᱜ ᱠᱚᱣᱟ, ᱱᱩᱱᱟᱹᱜ ᱴᱮᱞᱮᱱᱴ ᱜᱤᱫᱽᱨᱟᱹ ᱮᱴᱟᱜ ᱡᱟᱹᱛᱤ ᱨᱮ ᱠᱷᱩᱵ ᱠᱚᱢ ᱠᱚ ᱧᱮᱞᱚᱜᱼᱟ᱾ ᱢᱮᱱᱠᱷᱟᱱ ᱵᱚᱞ ᱮᱱᱮᱡ ᱠᱟᱱᱟ ᱮᱠᱥᱯᱟᱨᱴ ᱱᱩᱠᱩ ᱜᱮ, ᱟᱵᱚ ᱡᱮᱠᱳᱱᱳ ᱠᱟᱹᱢᱤ ᱦᱚᱨᱟ ᱨᱮ ᱱᱩᱠᱩ ᱮᱠᱥᱯᱟᱨᱴ, ᱢᱩᱪᱟᱹᱫ ᱥᱚᱢᱚᱭ ᱫᱚ ᱦᱟᱺᱰᱤ ᱧᱩᱭ ᱥᱟᱵ ᱠᱮᱫᱟ, ᱮᱠᱫᱚᱢᱮ ᱪᱟᱵᱟᱭᱮᱱᱟ᱾ ᱛᱟᱦᱞᱮ ᱟᱵᱚ ᱵᱚᱸᱜᱟ ᱡᱟᱦᱟᱸ ᱨᱮ ᱦᱟᱺᱰᱤ ᱵᱟᱠᱚ ᱧᱩᱭᱟ, ᱚᱱᱟ ᱫᱚ ᱡᱟᱦᱮᱨ ᱛᱷᱟᱱ ᱨᱮᱱ ᱵᱚᱸᱜᱟ ᱦᱟᱺᱰᱤ ᱵᱟᱠᱚ ᱧᱩᱭᱟ᱾ ᱡᱟᱦᱮᱨ ᱛᱷᱟᱱ ᱨᱮ ᱦᱟᱺᱰᱤ ᱵᱚᱸᱜᱟ ᱫᱚ ᱚᱱᱟ ᱫᱚ ᱯᱟᱯ ᱠᱟᱱᱟ᱾ ᱮᱢᱱᱤ ᱧᱩᱭ ᱢᱮᱥᱮ, ᱪᱮᱫ ᱵᱚᱸᱜᱟ ᱧᱩᱛᱩᱢ ᱛᱮᱢ ᱧᱩᱭᱟ? ᱮᱢᱱᱤ ᱛᱮᱢ ᱡᱟᱦᱟᱸᱢ ᱠᱟᱹᱢᱤᱭᱮᱫ ᱜᱮᱭᱟ, ᱮᱠᱢᱟᱛᱨᱚ ᱵᱷᱟᱸᱰᱟᱱ ᱨᱮ ᱦᱟᱯᱲᱟᱢ ᱵᱚᱸᱜᱟ ᱩᱱᱠᱩ ᱠᱚ ᱧᱩᱭᱟ᱾ ᱚᱱᱟ ᱦᱚᱸ ᱞᱤᱴᱟᱹᱭ ᱢᱮᱱ ᱠᱮᱫᱟ, ᱮᱱᱦᱤᱞᱳᱜ ᱵᱚᱸᱜᱟ ᱵᱷᱟᱵᱽ ᱨᱮ ᱡᱚᱠᱷᱚᱱ ᱯᱮ ᱛᱟᱦᱮᱸ ᱠᱟᱱᱟ, ᱤᱧ ᱥᱚᱸᱜᱮ ᱯᱮ ᱫᱩᱲᱩᱵ ᱛᱤᱸᱜᱩ ᱯᱮ ᱛᱟᱦᱮᱸ ᱠᱟᱱᱟ, ᱩᱱ ᱫᱚ ᱱᱚᱣᱟ ᱡᱟᱦᱟᱸ ᱯᱮ ᱠᱟᱹᱢᱤ ᱞᱮᱫᱟ, ᱱᱤᱛᱚᱜ ᱫᱚ ᱚᱱᱟ ᱟᱞᱚᱯᱮ ᱠᱟᱹᱢᱤᱭᱟ᱾ ᱥᱟᱹᱨᱤ ᱥᱟᱨᱡᱚᱢ ᱵᱩᱴᱟᱹ ᱨᱮ ᱩᱯᱮᱞ ᱮᱱᱟᱭ᱾ ᱪᱮᱫ ᱪᱤᱠᱟᱹᱭᱮᱱᱟ? ᱡᱚᱠᱷᱚᱱ ᱱᱚᱣᱟ ᱵᱟᱨ ᱵᱟᱨ ᱯᱟᱯ ᱨᱮᱠᱚ ᱧᱩᱨᱩᱜ ᱠᱟᱱᱟ, ᱜᱟᱹᱭ ᱰᱟᱝᱨᱟ ᱠᱚ ᱱᱤᱥᱲᱟᱹᱣ ᱠᱮᱫ ᱠᱚᱣᱟ, ᱛᱟᱦᱞᱮ ᱚᱱᱟ ᱟᱵᱚ ᱥᱚᱨᱦᱟᱭ ᱪᱟᱸᱫᱳ ᱟᱢᱟᱵᱟᱹᱥᱭᱟᱹ ᱨᱮ ᱥᱮᱨᱢᱟ ᱯᱩᱨᱤ ᱠᱷᱚᱱ ᱴᱷᱟᱹᱠᱩᱨᱮ ᱩᱫᱩᱜ ᱟᱫᱮ, ᱩᱱᱠᱩ ᱟᱞᱟᱝᱟᱜ ᱠᱚ ᱥᱮᱵᱟᱭᱮᱫᱟ, ᱟᱵᱚᱣᱟᱜ ᱜᱟᱹᱭ ᱠᱚ ᱥᱮᱵᱟᱭᱮᱫ ᱠᱚᱣᱟ, ᱵᱟᱢ ᱠᱩᱥᱤᱭᱟᱜᱼᱟ? ᱜᱟᱹᱭ ᱰᱟᱝᱨᱟ ᱠᱚ ᱞᱟᱹᱞᱤᱥ ᱞᱮᱫᱟ ᱥᱮᱨᱢᱟ ᱯᱩᱨᱤ ᱨᱮ, ᱡᱮ ᱟᱞᱮ ᱠᱚ ᱱᱤᱥᱲᱟᱹᱣ ᱠᱮᱫ ᱞᱮᱭᱟ, ᱵᱚᱸᱜᱟ ᱠᱟᱱᱟ ᱠᱚ ᱛᱚ, ᱴᱷᱟᱹᱠᱩᱨ ᱨᱮᱱ ᱠᱟᱱᱟ ᱠᱚ, ᱨᱟᱠᱟᱵ ᱠᱟᱞᱮ ᱢᱮ᱾ ᱴᱷᱟᱹᱠᱩᱨᱮ ᱢᱮᱱᱫᱟ, ᱦᱮᱸᱧ ᱨᱟᱠᱟᱵ ᱯᱮᱭᱟ᱾ ᱪᱷᱟᱱ ᱞᱮᱫ ᱠᱚᱣᱟᱭ, ᱵᱟᱠᱚ ᱧᱟᱢᱮᱫ ᱠᱚ ᱛᱟᱦᱮᱸᱫ᱾ ᱛᱟᱦᱞᱮ ᱞᱤᱴᱟᱹ, ᱴᱷᱟᱹᱠᱨᱟᱹᱱ ᱟᱭᱳ ᱞᱤᱴᱟᱹ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ, ᱟᱹᱞᱤᱧ ᱞᱤᱴᱟᱹ ᱛᱮᱞᱤᱧ ᱥᱟᱢᱴᱟᱣ ᱠᱚᱣᱟ, ᱢᱮᱱ ᱟᱞᱚᱢ ᱨᱟᱹᱜᱤ ᱦᱟᱛᱟᱲᱚᱜ ᱛᱟᱞᱟᱝᱟ᱾ ᱵᱟᱵᱟᱣᱟᱜ ᱨᱟᱹᱜᱤ ᱚᱠᱚᱭ ᱞᱟᱲᱮᱡᱟ, ᱭᱩ ᱵᱟᱠᱷᱟᱱ? ᱛᱟᱦᱞᱮ ᱚᱱᱟᱛᱮ ᱟᱵᱟᱨ ᱜᱟᱹᱭ ᱠᱚ ᱛᱟᱦᱮᱸ ᱠᱟᱱᱟ᱾